ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱵᱟᱦᱟ ᱥᱮᱨᱮᱧ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱵᱟᱦᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱥᱩᱠᱷᱤ ᱢᱟᱱᱰᱤ, ᱴᱷᱟᱹᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱵᱤᱥᱥᱚ ᱵᱚᱱᱱᱚ ᱯᱨᱟᱱᱤ ᱫᱤᱵᱚᱥ ᱫᱤᱥᱟᱹᱛᱮ ᱜᱩᱡᱽᱨᱟᱴ ᱨᱮᱭᱟᱜ ᱡᱩᱱᱟᱜᱚᱲ ᱡᱮᱞᱟ ᱥᱟᱥᱟᱱᱜᱤᱨ ᱨᱮ ᱡᱟᱹᱛᱤᱭᱚ ᱵᱚᱱᱱᱚ ᱯᱨᱟᱱᱤ ᱵᱳᱨᱰ ᱟᱜ ᱮᱭᱟᱭ ᱟᱱᱟᱜ ᱫᱩᱯᱲᱩᱵ ᱮ ᱥᱚᱵᱷᱟᱯᱚᱛᱤᱛᱛᱚ ᱠᱮᱫᱟ᱾ ᱥᱟᱪᱟᱨᱦᱮᱫ ᱰᱤᱯᱟᱨᱴ ᱢᱚᱱᱛᱨᱤ ᱵᱷᱩᱯᱮᱱᱫᱨᱚ ᱡᱟᱫᱚᱵ, ᱵᱚᱱᱱᱚ ᱯᱨᱟᱱᱤ ᱵᱤᱥᱚᱭ ᱛᱮᱠᱚ ᱠᱟᱹᱢᱤ ᱠᱟᱱ ᱟᱭᱢᱟ ᱯᱚᱱᱚᱛ ᱨᱤᱱ ᱥᱚᱦᱮᱫ ᱠᱚ, ᱵᱮᱥᱚᱨᱠᱟᱨᱤ ᱥᱚᱝᱜᱚᱴᱷᱚᱱ ᱨᱤᱱ ᱢᱟᱲᱛᱮ ᱠᱚ, ᱢᱩᱠᱷᱭᱚ ᱵᱚᱱᱱᱚ ᱯᱨᱟᱱᱤ ᱣᱟᱨᱰᱮᱱ ᱟᱨ ᱟᱭᱢᱟ ᱯᱚᱱᱚᱛ ᱨᱤᱱ ᱥᱚᱪᱤᱵᱽ ᱠᱚ ᱫᱩᱯᱲᱩᱵ ᱨᱮᱠᱚ ᱥᱮᱞᱮᱫ ᱞᱮᱱᱟ᱾ ᱱᱚᱣᱟ ᱞᱟᱦᱟ ᱢᱟᱨᱟᱝ ᱢᱚᱱᱛᱨᱤ ᱫᱚ ᱵᱷᱟᱨᱪᱩᱭᱟᱞ ᱛᱟᱞᱟᱛᱮ ᱡᱩᱱᱟᱜᱚᱲ ᱨᱮ ᱡᱟᱹᱛᱤᱭᱚ ᱨᱮᱯᱷᱟᱨᱮᱞ ᱥᱮᱱᱴᱟᱨ ᱯᱷᱚᱨ ᱣᱟᱭᱤᱞᱰ ᱞᱟᱭᱤᱯᱷ ᱨᱮᱱᱟᱜ ᱵᱩᱱᱤᱭᱟᱹᱫ ᱫᱷᱤᱨᱤ ᱵᱤᱫ ᱥᱟᱹᱜᱩᱱ ᱟᱠᱟᱣᱟᱫᱟ᱾ ᱵᱚᱱᱱᱚ ᱯᱨᱟᱱᱤ ᱥᱚᱝᱨᱚᱠᱷᱚᱱ ᱚ ᱵᱮᱵᱚᱥᱛᱷᱟᱯᱚᱱᱟ ᱠᱟᱹᱢᱤ ᱨᱮ ᱵᱟᱦᱟᱞᱤ ᱩᱨᱱᱤ ᱠᱟᱹᱢᱤᱭᱟᱹ ᱠᱚ ᱞᱟᱹᱜᱤᱫ ᱛᱮ ᱴᱚᱦᱚᱞᱫᱟᱨᱤ ᱢᱚᱴᱚᱨ ᱥᱟᱭᱠᱮᱞ ᱦᱚᱸᱭ ᱩᱰᱟᱹᱣ ᱥᱟᱹᱜᱩᱱ ᱟᱠᱟᱫᱟ᱾ ᱤᱠᱳ ᱜᱟᱭᱤᱰ, ᱯᱚᱨᱤᱫᱚᱨᱥᱚᱠ ᱟᱨ ᱩᱨᱱᱤ ᱠᱟᱹᱢᱤᱭᱟᱹ ᱠᱚ ᱥᱟᱶᱛᱮ ᱦᱚᱸᱭ ᱨᱚᱯᱚᱲ ᱟᱠᱟᱱᱟ ᱢᱮᱱᱛᱮ ᱵᱟᱰᱟᱭ ᱟᱠᱟᱱᱟ᱾ ᱛᱮᱦᱮᱧ ᱫᱚ ᱵᱤᱥᱥᱚ ᱵᱚᱱᱱᱚ ᱯᱨᱟᱱᱤ ᱫᱤᱵᱚᱥ᱾ ᱟᱭᱢᱟ ᱞᱮᱠᱟᱱᱟᱜ ᱥᱟᱯᱲᱟᱣ ᱟᱠᱷᱲᱟ ᱛᱟᱞᱟᱛᱮ ᱫᱷᱟᱹᱨᱛᱤ ᱡᱟᱠᱟᱛ ᱨᱮ ᱛᱮᱦᱮᱧᱟᱜ ᱢᱟᱦᱟ ᱯᱟᱞᱟᱣᱚᱜ ᱠᱟᱱᱟ᱾ ᱫᱷᱟᱹᱨᱛᱤ ᱡᱟᱠᱟᱛ ᱨᱮ ᱵᱤᱨ ᱨᱮᱱ ᱡᱤᱵᱽ ᱡᱤᱭᱟᱹᱞᱤ ᱠᱚ ᱥᱩᱨᱚᱠᱠᱷᱟ ᱫᱤᱥᱟᱹᱛᱮ ᱢᱟᱱᱣᱟ ᱠᱚ ᱪᱮᱸᱜᱷᱟᱣᱱᱟ ᱪᱟᱨᱦᱟᱭ ᱨᱮᱱᱟᱜ ᱡᱚᱥ ᱜᱮ ᱱᱚᱣᱟ ᱢᱟᱦᱟ ᱯᱟᱞᱟᱣ ᱨᱮᱭᱟᱜ ᱢᱩᱲᱩᱫ ᱩᱫᱽᱫᱮᱥᱥᱚ ᱫᱚ᱾ 2013 ᱥᱟᱞᱮ ᱨᱮ ᱫᱮᱥ ᱢᱟᱦᱟᱞ ᱥᱮ ᱨᱟᱥᱴᱨᱚ ᱥᱚᱝᱜᱷᱚ 3 ᱢᱟᱨᱪ ᱢᱟᱦᱟ ᱫᱚ ᱵᱤᱥᱥᱚ ᱵᱚᱱᱱᱚ ᱯᱨᱟᱱᱤ ᱢᱟᱦᱟ ᱥᱮ ᱫᱤᱵᱚᱥ ᱦᱤᱥᱟᱹᱵ ᱛᱮᱭ ᱪᱷᱟᱹᱴᱭᱟᱹᱨ ᱟᱠᱟᱫᱟ᱾ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ ᱛᱮᱦᱮᱧ ᱱᱟᱣᱟ ᱫᱤᱞᱞᱤ ᱨᱮ ᱵᱮᱞᱡᱤᱭᱟᱢ ᱨᱮᱱ ᱥᱚᱦᱚᱫ ᱢᱟᱨᱟᱝ ᱢᱚᱱᱛᱨᱤ ᱟᱨ ᱵᱤᱫᱮᱥ ᱢᱚᱱᱛᱨᱤ ᱢᱮᱠᱥᱤᱢ ᱯᱨᱤᱵᱷᱳᱴ ᱥᱟᱶᱛᱮ ᱫᱩᱲᱩᱵ ᱧᱟᱯᱟᱢ ᱟᱠᱟᱱᱟ᱾ ᱫᱩᱯᱲᱩᱵ ᱨᱮ ᱵᱤᱫᱮᱥ ᱢᱚᱱᱛᱨᱤ ᱢᱮᱱ ᱟᱠᱟᱫᱟᱭ, ᱵᱮᱞᱡᱤᱭᱟᱢ ᱥᱟᱶᱛᱮ ᱵᱷᱟᱨᱚᱛ ᱫᱤᱥᱚᱢ ᱨᱮᱭᱟᱜ ᱥᱟᱹᱜᱟᱹᱭ ᱱᱟᱜᱟᱢᱟᱱᱟᱜ᱾ ᱵᱮᱯᱟᱨ ᱵᱟᱹᱱᱤᱡᱽ, ᱵᱤᱨᱤᱫ, ᱥᱮᱪᱮᱫ, ᱩᱫᱽᱵᱷᱟᱵᱚᱱ ᱟᱨ ᱞᱟᱭᱼᱞᱟᱠᱪᱟᱨ ᱠᱷᱮᱛᱨᱚ ᱨᱮ ᱫᱤᱥᱚᱢ ᱠᱤᱱ ᱢᱩᱫᱽᱨᱮ ᱜᱚᱲᱚ ᱜᱚᱯᱚᱲᱚ ᱨᱮᱱᱟᱜ ᱥᱟᱹᱜᱟᱹᱭ ᱦᱮᱱᱟᱜ ᱟᱠᱟᱫᱟ᱾ ᱥᱮᱢᱤ ᱠᱚᱱᱰᱟᱠᱴᱟᱨ, ᱠᱨᱤᱛᱨᱤᱢ ᱵᱩᱫᱽᱫᱷᱤᱢᱚᱛᱛᱟ ᱟᱨ ᱥᱚᱪᱪᱷᱚ ᱡᱟᱞᱟᱱᱤ ᱱᱤᱭᱮᱛᱮ ᱫᱩᱯᱲᱩᱵ ᱨᱮ ᱜᱟᱞᱢᱟᱨᱟᱣ ᱦᱩᱭ ᱟᱠᱟᱱᱟ ᱢᱮᱱᱛᱮ ᱠᱷᱚᱵᱚᱨᱮ ᱵᱟᱰᱟᱭ ᱟᱠᱟᱱᱟ᱾ 2026 ᱥᱟᱞᱮ ᱨᱮᱭᱟᱜ ᱰᱤᱥᱮᱢᱵᱚᱨ ᱨᱮ ᱢᱩᱪᱟᱹᱫᱚᱜ ᱜᱟᱝ ᱱᱟᱹᱭ ᱨᱮᱱᱟᱜ ᱡᱚᱞᱚ ᱪᱩᱠᱛᱤ ᱯᱩᱱᱚᱨᱱᱚᱵᱤᱠᱚᱨᱚᱱ ᱵᱤᱥᱚᱭ ᱛᱮ ᱜᱟᱞᱢᱟᱨᱟᱣ ᱞᱟᱦᱟᱨᱮ ᱛᱮᱦᱮᱧ ᱵᱷᱟᱨᱚᱛ ᱟᱨ ᱵᱟᱝᱞᱟᱫᱮᱥ ᱨᱮᱱ ᱱᱟᱹᱭ ᱥᱮ ᱱᱚᱫᱤ ᱜᱟᱹᱠᱷᱩᱲᱤᱭᱟᱹ ᱠᱚ ᱯᱷᱟᱨᱟᱠᱠᱟ ᱨᱮ ᱡᱚᱞᱚᱥᱛᱚᱨ ᱱᱤᱭᱮ ᱛᱮᱠᱚ ᱯᱚᱨᱡᱟᱞᱳᱪᱚᱱᱟᱭᱮᱫ ᱠᱟᱱᱟ᱾ ᱡᱳᱣᱛᱷᱚ ᱱᱚᱫᱤ ᱠᱚᱢᱤᱥᱚᱱ, JRC, ᱨᱮᱱ ᱥᱚᱦᱮᱫ ᱢᱩᱦᱚᱢᱢᱚᱫᱽ ᱟᱵᱩᱞ ᱦᱳᱥᱮᱱ ᱟᱜ ᱟᱹᱭᱩᱨ ᱛᱮ ᱵᱟᱝᱞᱟᱫᱮᱥ ᱟᱜ 11 ᱥᱚᱦᱮᱫᱟᱜ ᱢᱤᱫ ᱢᱟᱲᱛᱮ ᱫᱚᱞ ᱟᱨ ᱵᱷᱟᱨᱚᱛ ᱟᱜ 11 ᱥᱚᱦᱮᱫᱟᱜ ᱢᱟᱲᱛᱮ ᱫᱚᱞ ᱚᱱᱟᱨᱮ ᱥᱮᱞᱮᱫ ᱦᱮᱱᱟᱜ ᱠᱚᱣᱟ ᱢᱮᱱᱛᱮ ᱵᱟᱰᱟᱭ ᱟᱠᱟᱱᱟ᱾ ᱡᱟᱫᱚᱵᱯᱩᱨ ᱨᱮᱭᱟᱜ ᱜᱷᱚᱴᱚᱱ ᱵᱤᱨᱩᱫᱽ ᱨᱮ ᱛᱮᱦᱮᱧ ᱯᱚᱱᱚᱛ ᱨᱮᱭᱟᱜ ᱡᱷᱚᱛᱚᱢ ᱡᱮᱜᱮᱛ ᱵᱤᱨᱫᱟᱹᱜᱟᱲ ᱨᱮ ᱵᱟᱢᱯᱚᱱᱛᱷᱤ ᱪᱷᱟᱛᱨᱚ ᱥᱚᱝᱜᱚᱴᱷᱚᱱ, SFI, ᱟᱜ ᱦᱚᱦᱚ ᱨᱮᱲᱦᱟ ᱥᱮ ᱫᱷᱚᱨᱢᱚᱜᱷᱚᱴ ᱤᱫᱤ ᱠᱟᱛᱮ ᱡᱩᱫᱟᱹ ᱡᱩᱫᱟᱹ ᱡᱮᱞᱟ ᱠᱷᱚᱱ ᱱᱟᱥᱮ ᱜᱩᱞᱢᱟᱞ ᱨᱮᱱᱟᱜ ᱠᱷᱚᱵᱚᱨ ᱧᱟᱢᱚᱜ ᱠᱟᱱᱟ᱾ ᱠᱳᱞᱠᱟᱛᱟ ᱡᱮᱜᱮᱛ ᱵᱤᱨᱫᱟᱹᱜᱟᱲ, ᱯᱨᱮᱥᱤᱰᱮᱱᱥᱤ ᱡᱮᱜᱮᱛ ᱵᱤᱨᱫᱟᱹᱜᱟᱲ ᱥᱟᱶᱛᱮ ᱟᱭᱢᱟ ᱜᱚᱴᱟᱝ ᱥᱮᱪᱮᱫ ᱛᱟᱞᱢᱟ ᱨᱮ ᱫᱷᱚᱨᱢᱚᱜᱷᱚᱴ ᱥᱟᱯᱚᱴᱤᱭᱟᱹ ᱠᱚᱣᱟᱜ ᱯᱤᱠᱮᱴᱤᱝ ᱨᱮᱭᱟᱜ ᱠᱷᱚᱵᱚᱨ ᱧᱟᱢ ᱟᱠᱟᱱᱟ᱾ ᱥᱮᱛᱟᱜ ᱥᱮᱫ ᱛᱮ ᱢᱮᱫᱽᱱᱤᱯᱩᱨ ᱠᱚᱞᱮᱡᱽ ᱨᱮ SFI ᱟᱨ TMCP ᱥᱟᱯᱚᱴᱤᱭᱟᱹ ᱠᱚ ᱢᱩᱫᱽᱨᱮ ᱠᱷᱟᱹᱯᱟᱹᱨᱤ ᱛᱮ ᱵᱟᱱᱟᱨ ᱯᱟᱦᱴᱟ ᱨᱮᱱ ᱜᱮ ᱠᱚᱭᱮᱠ ᱡᱚᱱᱟ ᱠᱚ ᱡᱚᱠᱷᱚᱢ ᱟᱠᱟᱱᱟ᱾ ᱱᱚᱛᱮ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱮ DSO ᱠᱚᱨᱢᱚᱥᱩᱪᱤ ᱤᱫᱤ ᱠᱟᱛᱮ ᱚᱥᱟᱱᱛᱤ ᱨᱟᱠᱟᱵ ᱟᱠᱟᱱᱟ᱾ ᱢᱩᱨᱥᱤᱫᱟᱵᱟᱫᱽ ᱡᱮᱜᱮᱛ ᱵᱤᱨᱫᱟᱹᱜᱟᱲ ᱨᱮ AIDSO poster ᱠᱚ ᱞᱟᱜᱟᱣ ᱚᱠᱛᱮ TMCP ᱥᱟᱯᱚᱴᱤᱭᱟᱹ ᱠᱚ ᱵᱟᱫᱷᱚᱠ ᱠᱚ ᱮᱢ ᱞᱮᱫᱟ ᱢᱮᱱᱛᱮ ᱞᱟᱹᱞᱤᱥ ᱨᱟᱠᱟᱵ ᱟᱠᱟᱱᱟ᱾ ᱥᱤᱞᱤᱜᱩᱲᱤ ᱨᱮ SFI ᱥᱟᱯᱚᱴᱤᱭᱟᱹ ᱠᱚ ᱫᱟᱞ ᱛᱚᱞ ᱨᱮᱱᱟᱜ ᱞᱟᱹᱞᱤᱥ ᱨᱟᱠᱟᱵ ᱟᱠᱟᱱᱟ ᱥᱟᱥᱚᱠ ᱫᱚᱞᱟᱜ ᱯᱟᱹᱴᱷᱩᱣᱟᱹ ᱠᱚ ᱵᱤᱨᱩᱫᱽ ᱨᱮ᱾ ᱫᱚᱠᱷᱤᱱ 24 ᱯᱚᱨᱜᱚᱱᱟ ᱨᱮᱭᱟᱜ ᱵᱟᱨᱩᱭᱯᱩᱨ ᱨᱮ CPIM ᱟᱜ ᱠᱟᱨᱡᱟᱞᱚᱭ ᱨᱮ TMCP ᱨᱮᱱ ᱥᱚᱦᱮᱫ ᱠᱚ ᱡᱳᱨ ᱛᱮ ᱵᱚᱞᱚ ᱠᱟᱛᱮ ᱠᱚ ᱦᱟᱢᱞᱟ ᱟᱠᱟᱫᱟ ᱢᱮᱱᱛᱮ ᱞᱟᱹᱞᱤᱥ᱾ ᱯᱩᱨᱩᱵ ᱢᱮᱫᱤᱱᱯᱩᱨ ᱨᱮᱭᱟᱜ ᱯᱟᱸᱥᱠᱩᱲᱟ ᱵᱚᱱᱚᱢᱟᱞᱤ ᱠᱚᱞᱮᱡᱽ ᱨᱮ SFI ᱟᱜ ᱠᱚᱨᱢᱚᱥᱩᱪᱤ ᱤᱫᱤ ᱠᱟᱛᱮ ᱫᱷᱩᱱᱫᱷᱩᱢᱟᱨ ᱚᱵᱚᱥᱛᱷᱟ᱾ ᱱᱚᱛᱮ ᱡᱟᱫᱚᱵᱯᱩᱨ ᱨᱮᱭᱟᱜ ᱜᱷᱚᱴᱚᱱ ᱵᱤᱨᱩᱫᱽ ᱨᱮ BJP ᱦᱚᱸᱠᱚ ᱢᱤᱪᱷᱤᱞ ᱮᱫᱟ᱾ SFI ᱟᱜ ᱫᱷᱚᱨᱢᱚᱜᱷᱚᱴ ᱨᱮᱭᱟᱜ ᱯᱟᱞᱴᱟ ᱟᱱᱫᱳᱞᱚᱱ ᱨᱮᱠᱚ ᱟᱬᱜᱚ ᱟᱠᱟᱱᱟ ᱚᱫᱽᱫᱷᱟᱯᱚᱠ ᱥᱚᱝᱜᱚᱴᱷᱚᱱ ᱳᱭᱮᱵᱠᱩᱯᱟᱣ᱾ ᱵᱤᱥᱥᱚ ᱵᱚᱝᱜᱚ ᱵᱟᱱᱤᱡᱽᱡᱚ ᱥᱚᱱᱢᱮᱞᱚᱱ ᱨᱮ ᱦᱮᱡ ᱟᱠᱟᱱ ᱯᱨᱟᱭ 4.5 ᱞᱟᱠᱷ ᱠᱟᱨᱳᱲ ᱴᱟᱠᱟ ᱨᱮᱭᱟᱜ ᱮᱱᱮᱯᱮᱱ ᱥᱮ ᱵᱤᱱᱤᱭᱳᱜᱽ ᱯᱨᱚᱥᱛᱟᱵ ᱡᱚᱵᱚᱞᱮᱭ ᱨᱮᱱᱟᱜ ᱥᱮ ᱵᱟᱥᱛᱚᱵᱟᱭᱚᱱ ᱨᱮᱱᱟᱜ ᱡᱚᱥ ᱨᱮ ᱯᱚᱱᱚᱛ ᱥᱚᱨᱠᱟᱨ ᱫᱚ ᱛᱟᱨᱟᱥᱤᱧ ᱥᱤᱸᱜᱟᱹᱲ ᱥᱮᱫ ᱛᱮ ᱟᱨ ᱢᱤᱫ ᱫᱚᱯᱷᱟ ᱫᱩᱯᱲᱩᱵ ᱨᱮᱱᱟᱜ ᱠᱟᱛᱷᱟ ᱛᱟᱦᱮᱸ ᱠᱟᱱᱟ᱾ ᱱᱚᱵᱟᱱᱱᱚ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱯᱟᱛᱟᱨ ᱥᱮᱫ ᱛᱮ ᱚᱨᱛᱷᱚ, ᱥᱤᱞᱯᱚ, ᱠᱷᱩᱫᱨᱚ ᱥᱤᱞᱯᱚ, ᱯᱩᱨᱛᱚ, ᱯᱚᱧᱪᱟᱭᱮᱛ, ᱵᱚᱱᱚ, ᱯᱩᱨᱚ ᱚ ᱱᱚᱜᱚᱨ ᱩᱱᱱᱚᱭᱚᱱ, ᱥᱨᱚᱢ ᱟᱭᱤᱱ ᱥᱟᱶᱛᱮ 14 ᱜᱚᱴᱟᱝ ᱫᱚᱯᱛᱚᱨ ᱨᱮᱱ ᱢᱚᱱᱛᱨᱤ ᱠᱚ ᱛᱟᱦᱮᱸᱱ ᱨᱮᱱᱟᱜ ᱠᱟᱛᱷᱟ᱾ ᱠᱟᱛᱷᱟ᱾ ᱵᱤᱵᱷᱟᱜᱤᱭᱚ ᱥᱚᱪᱤᱵᱽ ᱟᱨ ᱡᱚᱯᱚᱲ ᱟᱫᱷᱤᱠᱟᱨᱤᱠ ᱠᱚᱦᱚᱸ ᱛᱟᱦᱮᱱ ᱢᱮᱱ ᱟᱠᱟᱱᱟ᱾ ᱥᱮᱴᱮᱨ ᱠᱚ ᱛᱟᱦᱮᱱᱟ ᱥᱤᱞᱯᱚ ᱢᱚᱦᱚᱞ ᱨᱮᱱ ᱢᱟᱲᱛᱮ ᱠᱚᱦᱚᱸ᱾ ᱯᱚᱱᱚᱛ ᱨᱮ ᱱᱮᱥᱟᱜ ᱩᱪᱪᱚ ᱢᱟᱫᱽᱫᱷᱚᱢᱤᱠ ᱯᱚᱨᱤᱠᱠᱷᱟ ᱛᱮᱦᱮᱧ ᱠᱷᱚᱱ ᱮᱦᱚᱵ ᱮᱱᱟ᱾ ᱯᱩᱭᱞᱩ ᱫᱤᱱᱟᱜ ᱯᱚᱨᱤᱠᱠᱷᱟ ᱛᱮᱦᱮᱧ ᱱᱟᱭ ᱱᱟᱯᱟᱭ ᱛᱮᱜᱮ ᱦᱩᱭ ᱮᱱᱟ᱾ ᱛᱮᱦᱮᱧ ᱫᱚ ᱛᱟᱦᱮᱸ ᱠᱟᱱᱟ ᱯᱨᱚᱛᱷᱚᱢ ᱵᱤᱥᱚᱭ ᱨᱮᱱᱟᱜ ᱯᱚᱨᱤᱠᱠᱷᱟ᱾ ᱱᱤᱭᱟᱹ ᱫᱷᱟᱣ ᱫᱚ ᱢᱳᱴ ᱵᱤᱰᱟᱹᱦᱤ ᱠᱚᱣᱟᱜ ᱞᱮᱠᱷᱟ 5,09,000 ᱡᱚᱱᱟ᱾ ᱯᱚᱥᱪᱤᱢ ᱵᱚᱨᱫᱷᱚᱢᱟᱱ ᱨᱮ 19 ᱱᱚᱢᱵᱚᱨ ᱡᱟᱛᱤᱭᱚ ᱥᱚᱲᱚᱠ ᱨᱮ ᱠᱩᱞᱴᱤ ᱮᱞᱟᱠᱟ ᱨᱮ ᱢᱤᱫᱴᱟᱝ ᱜᱟᱹᱰᱤ ᱠᱷᱚᱱ ᱯᱩᱞᱤᱥ ᱫᱚ ᱟᱹᱰᱤ ᱟᱢᱫᱟ ᱯᱚᱨᱤᱢᱟᱱ ᱜᱟᱸᱡᱟ ᱠᱚ ᱩᱫᱽᱫᱷᱟᱨ ᱟᱠᱟᱫᱟ᱾ ᱱᱚᱣᱟ ᱜᱷᱚᱴᱚᱱ ᱨᱮ ᱯᱩᱞᱤᱥ 10 ᱡᱚᱱᱟ ᱠᱚ ᱜᱨᱮᱯᱛᱟᱨ ᱟᱠᱟᱫ ᱠᱚᱣᱟ᱾ ᱪᱟᱢᱯᱤᱭᱟᱱᱥ ᱴᱨᱚᱯᱷᱤ ᱠᱨᱤᱠᱮᱴ ᱨᱮᱭᱟᱜ ᱯᱩᱭᱞᱩ ᱥᱮᱢᱤᱯᱷᱟᱭᱱᱟᱞ ᱨᱮ ᱫᱩᱵᱟᱭ ᱨᱮ ᱜᱟᱯᱟᱱᱚᱜ ᱵᱷᱟᱨᱚᱛ ᱟᱨ ᱚᱥᱴᱨᱮᱞᱤᱭᱟ ᱠᱤᱱ ᱧᱟᱯᱟᱢᱟ᱾ ᱦᱚᱞᱟᱱᱚᱜ 44 ᱨᱟᱱ ᱛᱮ ᱱᱤᱣᱡᱤᱞᱮᱱᱰ ᱦᱟᱨᱟᱣ ᱠᱟᱛᱮ ᱵᱷᱟᱨᱚᱛ ᱫᱚ ᱥᱮᱢᱤᱯᱷᱟᱭᱱᱟᱞ ᱨᱮᱭ ᱨᱟᱠᱟᱵ ᱟᱠᱟᱱᱟ᱾ ᱫᱚᱥᱟᱨ ᱥᱮᱢᱤᱯᱷᱟᱭᱱᱟᱞ ᱨᱮ ᱞᱟᱦᱳᱨ ᱨᱮ ᱢᱮᱭᱟᱝᱚᱜ ᱫᱚᱠᱠᱷᱤᱱ ᱟᱯᱷᱨᱤᱠᱟ ᱟᱨ ᱱᱤᱣᱡᱤᱞᱮᱱᱰ ᱠᱤᱱ ᱧᱟᱯᱟᱢᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ, ᱥᱮᱨᱮᱧ ᱮᱫᱟ ᱠᱚ ᱜᱳᱞᱟᱯᱤ ᱦᱟᱸᱥᱫᱟ ᱟᱨ ᱥᱟᱶᱛᱮᱱ ᱠᱚ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱥᱤᱵᱤᱞ᱾ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱤᱞᱤ ᱨᱟᱠᱷᱟ ᱫᱚᱦᱚ ᱵᱟᱵᱚᱫ ᱛᱷᱩᱛᱤ᱾ ᱛᱷᱩᱛᱤᱭᱮᱫᱟᱭ ᱮᱥᱤᱥᱴᱮᱱᱴ ᱯᱨᱚᱯᱷᱮᱥᱚᱨ ᱥᱤᱵ ᱴᱷᱟᱠᱩᱨ ᱦᱮᱢᱵᱽᱨᱚᱢ᱾ ᱫᱷᱟᱹᱨᱛᱤ ᱯᱩᱨᱤ ᱫᱚ ᱢᱟᱹᱱᱢᱤ ᱟᱨ ᱱᱟᱱᱟ ᱦᱩᱱᱟᱹᱨ ᱡᱤᱵᱽ ᱡᱤᱭᱟᱹᱞᱤ, ᱫᱟᱨᱮ ᱱᱟᱹᱲᱤ, ᱵᱤᱨ ᱵᱩᱨᱩ, ᱜᱟᱰᱟ ᱢᱩᱰᱩ ᱛᱮ ᱥᱟᱡᱟᱣ ᱢᱮᱱᱟᱜᱼᱟ᱾ ᱛᱤᱱᱟᱹᱜ ᱞᱮᱠᱟᱱ ᱡᱤᱵᱽ ᱡᱤᱭᱟᱹᱞᱤ ᱱᱚᱣᱟ ᱫᱷᱟᱹᱨᱛᱤ ᱯᱩᱨᱤ ᱨᱮᱠᱚ ᱴᱩᱸᱰᱟᱹᱝ ᱠᱟᱱᱟ, ᱡᱚᱛᱚ ᱜᱮ ᱠᱤᱪᱷᱩ ᱱᱟ ᱠᱤᱪᱷᱩ ᱮᱱᱮᱢ ᱠᱚ ᱫᱚᱦᱚ ᱟᱠᱟᱫᱟ ᱯᱨᱚᱠᱤᱛ ᱨᱮᱱᱟᱜ ᱵᱷᱟᱨᱥᱚᱢᱢᱚ ᱵᱚᱡᱟᱭ ᱫᱚᱦᱚ ᱨᱮ᱾ ᱠᱤᱪᱷᱩ ᱡᱤᱵᱽ ᱡᱤᱭᱟᱹᱞᱤ ᱫᱚ ᱢᱟᱹᱱᱢᱤ ᱥᱟᱶ ᱛᱮᱜᱮ ᱠᱚ ᱵᱟᱥᱚᱜᱼᱟ, ᱡᱟᱦᱟᱸᱭ ᱫᱚᱠᱚ ᱢᱮᱛᱟ ᱠᱚ ᱠᱟᱱᱟ ᱟᱹᱥᱩᱞ ᱡᱤᱭᱟᱹᱞᱤ᱾ ᱟᱨ ᱠᱤᱪᱷᱩ ᱡᱤᱭᱟᱹᱞᱤ ᱫᱚ ᱢᱟᱹᱱᱢᱤ ᱠᱷᱚᱱ ᱯᱷᱟᱨᱟᱠ ᱨᱮᱠᱚ ᱛᱟᱦᱮᱱᱟ, ᱡᱟᱦᱟᱸᱭ ᱫᱚᱠᱚ ᱢᱮᱛᱟ ᱠᱚ ᱠᱟᱱᱟ ᱵᱤᱨ ᱡᱤᱵᱽ ᱡᱤᱭᱟᱹᱞᱤ᱾ ᱢᱮᱱᱠᱷᱟᱱ ᱢᱟᱹᱱᱢᱤ ᱠᱚᱣᱟᱜ ᱱᱟᱱᱟ ᱦᱩᱱᱟᱹᱨ ᱠᱟᱹᱢᱤ ᱠᱟᱹᱨᱫᱷᱟᱹᱱᱤ ᱠᱷᱟᱹᱛᱤᱨ ᱵᱤᱨ ᱡᱤᱵᱽ ᱡᱤᱭᱟᱹᱞᱤ ᱟᱹᱰᱤ ᱮᱴᱠᱮᱴᱚᱬᱮ ᱨᱮᱠᱚ ᱯᱟᱲᱟᱜ ᱠᱟᱱᱟ᱾ ᱚᱱᱟᱛᱮ ᱵᱤᱨ ᱡᱤᱵᱽ ᱡᱤᱭᱟᱹᱞᱤ ᱵᱟᱧᱪᱟᱣ ᱫᱚᱦᱚ ᱥᱮ ᱡᱚᱜᱟᱣ ᱡᱚᱛᱚᱱ ᱫᱚ ᱢᱟᱹᱱᱢᱤᱭᱟᱜ ᱜᱮ ᱟᱸᱜᱤᱵᱷᱟᱨ ᱠᱟᱱᱟ᱾ ᱱᱤᱛᱚᱜ ᱵᱚ ᱵᱟᱲᱟᱭ ᱞᱮᱜᱮ ᱪᱮᱫᱟᱜ ᱵᱤᱨ ᱡᱤᱵᱽ ᱡᱤᱭᱟᱹᱞᱤ ᱵᱟᱧᱪᱟᱣ ᱫᱚᱦᱚ ᱫᱚ ᱞᱟᱹᱠᱛᱤ ᱢᱮᱱᱟᱜᱼᱟ᱾ ᱱᱚᱣᱟ ᱫᱷᱟᱹᱨᱛᱤ ᱨᱮ ᱥᱟᱱᱟᱢ ᱡᱤᱵᱽ ᱡᱤᱭᱟᱹᱞᱤ ᱯᱨᱚᱠᱤᱛᱤ ᱥᱟᱶ ᱢᱤᱫ ᱥᱤᱥᱴᱮᱢ ᱨᱮ ᱡᱚᱲᱟᱣ ᱢᱮᱱᱟᱜ ᱠᱚᱣᱟ, ᱡᱟᱦᱟᱸ ᱫᱚᱠᱚ ᱢᱮᱛᱟᱜ ᱠᱟᱱᱟ ᱤᱠᱳᱥᱤᱥᱴᱮᱢ᱾ ᱡᱟᱦᱟᱸᱭ ᱡᱤᱵᱽ ᱡᱤᱭᱟᱹᱞᱤᱭᱟᱜ ᱞᱮᱠᱷᱟ ᱛᱷᱚᱲᱟ ᱥᱮ ᱰᱷᱮᱨ ᱞᱮᱱᱠᱷᱟᱱ ᱯᱩᱨᱟᱹ ᱥᱤᱥᱴᱮᱢ ᱨᱮ ᱚᱱᱟ ᱨᱮᱱᱟᱜ ᱚᱨᱥᱚᱝ ᱯᱟᱲᱟᱜᱼᱟ᱾ ᱚᱱᱟᱛᱮ ᱡᱤᱵᱽ ᱡᱤᱭᱟᱹᱞᱤ ᱠᱚᱣᱟᱜ ᱞᱮᱠᱷᱟ ᱵᱚᱡᱟᱭ ᱫᱚᱦᱚ ᱫᱚ ᱟᱹᱰᱤ ᱞᱟᱹᱠᱛᱤ ᱠᱟᱱᱟ᱾ ᱵᱤᱨ ᱵᱩᱨᱩ, ᱫᱟᱨᱮ ᱱᱟᱹᱲᱤ ᱥᱟᱞᱳᱠ ᱥᱚᱝᱥᱞᱮᱥ ᱯᱚᱫᱽᱫᱷᱚᱛᱤ ᱛᱮ ᱦᱚᱭ ᱠᱷᱚᱱ ᱵᱟᱹᱲᱤᱡ ᱠᱟᱨᱵᱚᱱ ᱰᱟᱭ ᱚᱠᱥᱟᱭᱤᱰ ᱜᱮᱥ ᱮ ᱥᱟᱦᱮᱫ ᱟᱫᱮᱨᱟ ᱟᱨ ᱱᱟᱯᱟᱭᱟᱜ ᱚᱠᱥᱤᱡᱮᱱ ᱜᱮᱥ ᱦᱚᱭ ᱛᱮᱭ ᱨᱩᱣᱟᱹᱲᱟ, ᱡᱟᱦᱟᱸ ᱠᱷᱟᱹᱛᱤᱨ ᱦᱚᱭ ᱨᱮ ᱚᱠᱥᱤᱡᱮᱱ ᱟᱨ ᱠᱟᱨᱵᱚᱱ ᱰᱟᱭ ᱚᱠᱥᱟᱭᱤᱰ ᱨᱮᱱᱟᱜ ᱵᱮᱞᱮᱱᱥ ᱵᱚᱡᱟᱭ ᱛᱟᱦᱮᱱᱟ᱾ ᱵᱤᱨ ᱡᱤᱵᱽ ᱡᱤᱭᱟᱹᱞᱤ ᱵᱤᱨ ᱜᱟᱡᱟᱲ ᱠᱚᱨᱮ ᱠᱚ ᱛᱟᱦᱮᱱᱟ᱾ ᱚᱱᱟᱛᱮ ᱵᱤᱨ ᱜᱟᱡᱟᱲ ᱡᱚᱜᱟᱣ ᱡᱚᱛᱚᱱ ᱞᱮᱠᱷᱟᱱ ᱵᱤᱨ ᱡᱤᱵᱽ ᱡᱤᱭᱟᱹᱞᱤ ᱥᱟᱶᱛᱮ ᱢᱟᱹᱱᱢᱤ ᱠᱚᱣᱟᱜ ᱦᱚᱸ ᱩᱯᱠᱟᱨ ᱨᱮ ᱦᱤᱡᱩᱜᱼᱟ᱾ ᱫᱟᱜ ᱨᱮ ᱡᱟᱦᱟᱱ ᱡᱤᱭᱟᱹᱞᱤ ᱠᱚ ᱛᱟᱦᱮᱱᱟ, ᱡᱮᱢᱚᱱ ᱦᱟᱹᱠᱩ, ᱠᱟᱴᱠᱚᱢ, ᱵᱤᱧ, ᱛᱟᱭᱟᱱ, ᱨᱚᱴᱮ ᱦᱚᱸ, ᱟᱨᱦᱚᱸ ᱮᱢᱟᱱ ᱠᱚ ᱵᱟᱧᱪᱟᱣ ᱫᱚᱦᱚ ᱞᱟᱹᱜᱤᱫ ᱜᱟᱰᱟ, ᱯᱩᱠᱷᱨᱤ, ᱫᱚᱨᱭᱟ ᱡᱚᱜᱟᱣ ᱡᱚᱛᱚᱱ ᱞᱟᱹᱠᱛᱤ ᱢᱮᱱᱟᱜᱼᱟ᱾ ᱵᱤᱨ ᱡᱤᱵᱽ ᱡᱤᱭᱟᱹᱞᱤ ᱵᱟᱧᱪᱟᱣ ᱠᱚ ᱛᱟᱦᱮᱸ ᱞᱮᱱᱠᱷᱟᱱ ᱡᱟᱦᱟᱸᱭ ᱧᱮᱧᱮᱞ ᱛᱮᱱ ᱦᱚᱲ ᱥᱮ ᱴᱩᱨᱤᱥᱴ ᱦᱚᱸᱠᱚ ᱦᱤᱡᱩᱜᱼᱟ, ᱡᱟᱦᱟᱸ ᱠᱷᱚᱱᱟᱜ ᱠᱟᱹᱣᱰᱤ ᱨᱳᱡᱽᱜᱟᱨ ᱟᱨ ᱟᱭᱢᱟ ᱦᱚᱲᱟᱜ ᱠᱟᱹᱢᱤ ᱟᱹᱥᱩᱞᱚᱜ ᱨᱮᱱᱟᱜ ᱫᱟᱣ ᱠᱚ ᱧᱟᱢᱟ᱾ ᱱᱚᱣᱟ ᱫᱷᱟᱹᱨᱛᱤ ᱨᱮ ᱟᱭᱢᱟ ᱜᱟᱛᱟᱠ ᱨᱮᱱ ᱢᱟᱹᱱᱢᱤ ᱢᱮᱱᱟᱜ ᱵᱚᱱᱟ᱾ ᱩᱱᱠᱩ ᱢᱩᱫᱽᱨᱮ ᱵᱤᱥᱮᱥ ᱠᱟᱭᱛᱮ ᱟᱹᱫᱤᱵᱟᱹᱥᱤ ᱠᱚᱣᱟᱜ ᱞᱟᱭᱼᱞᱟᱠᱪᱟᱨ ᱨᱮ ᱵᱤᱨ ᱵᱩᱨᱩ ᱟᱨ ᱵᱤᱨ ᱡᱤᱵᱽᱡᱤᱭᱟᱹᱞᱤ ᱠᱚᱣᱟᱜ ᱠᱟᱛᱷᱟ ᱠᱚ ᱢᱮᱱᱟᱜᱼᱟ᱾ ᱚᱱᱟ ᱞᱟᱭᱼᱞᱟᱠᱪᱟᱨ ᱡᱤᱭᱟᱹᱲ ᱫᱚᱦᱚ ᱞᱟᱹᱜᱤᱫ ᱵᱤᱨ ᱡᱤᱵᱽᱡᱤᱭᱟᱹᱞᱤ ᱵᱟᱧᱪᱟᱣ ᱫᱚᱦᱚ ᱞᱟᱹᱠᱛᱤ ᱠᱟᱱᱟ᱾ ᱵᱤᱨ ᱜᱟᱡᱟᱲ ᱨᱮᱱᱟᱜ ᱨᱮᱦᱮᱫ ᱥᱟᱠᱟᱢ ᱠᱷᱚᱱ ᱥᱮ ᱵᱤᱨ ᱡᱤᱭᱟᱹᱞᱤ ᱠᱚᱴᱷᱮᱱ ᱠᱷᱚᱱ ᱱᱟᱱᱟ ᱦᱩᱱᱟᱹᱨ ᱨᱟᱱ ᱢᱩᱨᱜᱟᱹᱱ ᱵᱮᱱᱟᱜ ᱠᱟᱱᱟ, ᱡᱟᱦᱟᱸ ᱵᱮᱣᱦᱟᱨ ᱠᱟᱛᱮ ᱢᱟᱨᱟᱝ ᱢᱟᱨᱟᱝ ᱨᱳᱜᱽ ᱟᱡᱟᱨ ᱵᱚᱱ ᱥᱟᱦᱟ ᱮᱫᱟ᱾ ᱚᱱᱟ ᱠᱚ ᱨᱟᱱ ᱢᱩᱨᱜᱟᱹᱱ ᱞᱟᱹᱜᱤᱫ ᱦᱚᱸ ᱵᱤᱨ ᱵᱩᱨᱩ, ᱵᱤᱨ ᱡᱤᱭᱟᱹᱞᱤ ᱵᱟᱧᱪᱟᱣ ᱞᱟᱹᱠᱛᱤ ᱠᱟᱱᱟ᱾ ᱢᱟᱹᱱᱢᱤ ᱫᱚ ᱱᱚᱣᱟ ᱫᱷᱟᱹᱨᱛᱤ ᱨᱮᱱ ᱥᱚᱨᱮᱥᱟᱱ ᱟᱨ ᱵᱩᱫᱽᱫᱷᱤᱢᱟᱱ ᱡᱤᱭᱟᱹᱞᱤ ᱠᱟᱱᱟ ᱠᱚ᱾ ᱚᱱᱟᱛᱮ ᱢᱟᱹᱱᱢᱤᱭᱟᱜ ᱛᱟᱨᱮᱱ ᱨᱮ ᱢᱟᱨᱟᱝ ᱟᱺᱜᱤᱵᱷᱟᱨ ᱢᱮᱱᱟᱜᱼᱟ ᱱᱚᱣᱟ ᱯᱨᱚᱠᱤᱛ ᱥᱟᱶᱛᱮ ᱯᱨᱚᱠᱤᱛ ᱨᱮ ᱢᱮᱱᱟᱜ ᱠᱚ ᱥᱟᱱᱟᱢ ᱞᱮᱠᱟᱱ ᱡᱤᱵᱽᱡᱤᱭᱟᱹᱞᱤ ᱵᱟᱧᱪᱟᱣ ᱫᱚᱦᱚ ᱟᱨ ᱡᱚᱜᱟᱣ ᱡᱚᱛᱚᱱ ᱨᱮᱱᱟᱜ᱾ ᱱᱤᱛᱚᱜ ᱫᱚᱵᱚ ᱵᱟᱲᱟᱭ ᱞᱮᱜᱮ ᱵᱤᱨ ᱡᱤᱵᱽᱡᱤᱭᱟᱹᱞᱤ ᱠᱚᱣᱟᱜ ᱢᱟᱨᱟᱝ ᱟᱱᱟᱴ ᱫᱚ ᱪᱮᱫ ᱠᱚ ᱠᱟᱱᱟ᱾ ᱢᱟᱹᱱᱢᱤ ᱠᱚ ᱛᱤᱱᱟᱹᱜ ᱞᱟᱯᱷᱟᱝ ᱥᱮᱱ ᱠᱚ ᱞᱟᱦᱟᱜ ᱠᱟᱱᱟ, ᱵᱤᱨ ᱡᱤᱵᱽᱡᱤᱭᱟᱹᱞᱤ ᱠᱚᱣᱟᱜ ᱛᱟᱦᱮᱱ ᱡᱟᱭᱜᱟ ᱩᱱᱟᱹᱜ ᱜᱮ ᱠᱩᱪᱤᱛᱚᱜ ᱠᱟᱱᱟ᱾ ᱡᱮᱢᱚᱱ, ᱵᱤᱨ ᱵᱩᱨᱩ ᱢᱟᱜ ᱥᱟᱯᱷᱟ ᱠᱟᱛᱮ ᱪᱟᱥ ᱦᱟᱥᱟ ᱛᱮᱭᱟᱨ, ᱥᱚᱦᱚᱨ ᱱᱟᱜᱟᱨ ᱵᱮᱱᱟᱣ, ᱠᱚᱞ ᱠᱟᱨᱠᱷᱟᱱᱟ ᱵᱮᱱᱟᱣ, ᱥᱚᱲᱚᱠ ᱰᱟᱦᱟᱨ ᱵᱮᱱᱟᱣ ᱮᱢᱟᱱ ᱠᱚ᱾ ᱵᱤᱨ ᱵᱩᱨᱩ ᱫᱟᱨᱮ ᱱᱟᱹᱲᱤ ᱵᱚᱱ ᱢᱟᱜ ᱥᱟᱯᱷᱟᱭᱮᱫ ᱛᱮ ᱵᱤᱨ ᱡᱤᱵᱽᱡᱤᱭᱟᱹᱞᱤ ᱛᱟᱦᱮᱱ ᱡᱟᱭᱜᱟ ᱠᱚ ᱟᱫ ᱮᱫᱟ᱾ ᱡᱚᱢ ᱧᱩ ᱟᱱᱟᱴ ᱨᱮᱠᱚ ᱯᱟᱲᱟᱜ ᱠᱟᱱᱟ᱾ ᱚᱱᱟᱛᱮ ᱧᱮᱞᱚᱜ ᱠᱟᱱᱟ, ᱚᱠᱟ ᱫᱚ ᱵᱤᱨ ᱵᱩᱨᱩ ᱠᱷᱚᱱ ᱦᱟᱹᱛᱤ, ᱵᱟᱱᱟ, ᱛᱟᱹᱨᱩᱵ ᱮᱢᱟᱱ ᱠᱚ ᱟᱹᱛᱩ ᱫᱤᱥᱚᱢ ᱛᱮᱠᱚ ᱵᱚᱞᱚᱱ ᱠᱟᱱᱟ᱾ ᱵᱤᱨ ᱡᱤᱵᱽᱡᱤᱭᱟᱹᱞᱤ ᱜᱚᱡ ᱠᱩᱢᱵᱽᱲᱩ ᱥᱮ ᱪᱳᱨᱟ ᱥᱤᱠᱟᱨ ᱢᱤᱫ ᱢᱟᱨᱟᱝ ᱟᱱᱟᱴ ᱠᱟᱱᱟ ᱵᱤᱨ ᱡᱤᱭᱟᱹᱞᱤ ᱠᱚ ᱞᱟᱹᱜᱤᱫ᱾ ᱵᱤᱨ ᱡᱤᱭᱟᱹᱞᱤ ᱜᱚᱡ ᱠᱟᱛᱮ ᱩᱱᱠᱩᱣᱟᱜ ᱡᱤᱞ, ᱦᱟᱨᱛᱟ, ᱰᱟᱴᱟ, ᱩᱵ, ᱡᱟᱝ ᱮᱢᱟᱱ ᱠᱚ ᱟᱹᱠᱷᱨᱤᱧ ᱮᱫᱟ᱾ ᱡᱟᱦᱟᱸ ᱡᱤᱭᱟᱹᱞᱤ ᱠᱚ ᱞᱮᱠᱷᱟ ᱨᱮᱠᱚ ᱠᱚᱢ ᱜᱮᱭᱟ, ᱩᱱᱠᱩ ᱞᱟᱹᱜᱤᱫ ᱫᱚ ᱱᱚᱣᱟ ᱫᱚ ᱟᱹᱰᱤ ᱢᱟᱨᱟᱝ ᱟᱱᱟᱴ ᱠᱟᱱᱟ᱾ ᱦᱚᱭ ᱦᱤᱸᱥᱤᱫ ᱵᱚᱫᱚᱞᱚᱜ ᱟᱨᱦᱚᱸ ᱢᱤᱫᱴᱟᱝ ᱢᱟᱨᱟᱝ ᱟᱱᱟᱴ ᱠᱟᱱᱟ᱾ ᱫᱷᱟᱹᱨᱛᱤ ᱨᱮᱱᱟᱜ ᱮᱞᱟᱝ ᱡᱚᱠᱷᱟ ᱰᱷᱮᱨᱚᱜ ᱠᱟᱱᱟ, ᱩᱥᱩᱞ ᱵᱩᱨᱩ ᱨᱮᱱᱟᱜ ᱵᱚᱨᱚᱯᱷ ᱜᱟᱞᱟᱜ ᱠᱟᱱᱟ, ᱫᱟᱜ ᱡᱟᱹᱯᱩᱫ ᱨᱮ ᱵᱚᱫᱚᱞ ᱦᱤᱡᱩᱜ ᱠᱟᱱᱟ, ᱞᱚᱞᱚ ᱦᱚᱭ ᱵᱟᱹᱲᱛᱤᱜ ᱠᱟᱱᱟ, ᱫᱚᱨᱭᱟ ᱫᱟᱜ ᱰᱷᱮᱨᱚᱜ ᱠᱟᱱᱟ᱾ ᱱᱚᱣᱟ ᱠᱷᱟᱹᱛᱤᱨ ᱵᱤᱨ ᱡᱤᱵᱽᱡᱤᱭᱟᱹᱞᱤ ᱟᱹᱰᱤ ᱟᱸᱡᱷᱟᱴ ᱨᱮᱠᱚ ᱯᱟᱲᱟᱜ ᱠᱟᱱᱟ᱾ ᱦᱚᱭ ᱦᱤᱸᱥᱤᱫ ᱵᱚᱫᱚᱞᱚᱜ ᱠᱷᱟᱹᱛᱤᱨ ᱧᱮᱞᱚᱜ ᱠᱟᱱᱟ, ᱵᱤᱨ ᱵᱩᱨᱩ ᱨᱮ ᱥᱮᱸᱜᱮᱞ ᱫᱷᱚᱨᱟᱜ ᱠᱟᱱᱟ ᱥᱮ ᱫᱟᱵᱟᱱᱚᱞ ᱛᱮ ᱵᱤᱨ ᱵᱩᱨᱩ ᱞᱚ ᱯᱩᱴᱩᱨᱚᱜ ᱠᱟᱱᱟ, ᱡᱟᱦᱟᱸ ᱠᱷᱟᱹᱛᱤᱨ ᱵᱤᱨ ᱡᱤᱭᱟᱹᱞᱤ ᱛᱟᱦᱮᱸ ᱡᱟᱭᱜᱟ ᱠᱚ ᱟᱫ ᱮᱫᱟ, ᱥᱟᱶᱛᱮ ᱟᱭᱢᱟ ᱵᱤᱨ ᱡᱤᱵᱽ ᱡᱤᱭᱟᱹᱞᱤ ᱦᱚᱸᱠᱚ ᱞᱚ ᱜᱩᱡᱩᱜ ᱠᱟᱱᱟ᱾ ᱢᱟᱹᱱᱢᱤ ᱠᱚᱣᱟᱜ ᱱᱟᱱᱟ ᱦᱩᱱᱟᱹᱨ ᱠᱟᱹᱢᱤ ᱠᱟᱹᱨᱫᱷᱟᱹᱱᱤ ᱠᱷᱟᱹᱛᱤᱨ ᱚᱛ ᱦᱟᱥᱟ, ᱫᱟᱜ, ᱦᱚᱭ ᱥᱟᱱᱟᱢᱟᱜ ᱫᱩᱥᱤᱛᱚᱜ ᱠᱟᱱᱟ᱾ ᱜᱟᱹᱰᱤ, ᱠᱚᱞᱠᱟᱨᱠᱷᱟᱱᱟ ᱠᱚᱨᱮ ᱠᱷᱚᱱ ᱵᱟᱹᱲᱤᱡ ᱫᱩᱦᱟᱹ, ᱠᱮᱢᱤᱠᱮᱞ, ᱪᱟᱥᱟᱵᱟᱫ ᱠᱚᱨᱮ ᱵᱮᱣᱦᱟᱨᱚᱜ ᱠᱟᱱ ᱥᱟᱨ ᱥᱮ ᱡᱚᱨᱟ, ᱛᱤᱡᱩ ᱞᱟᱜᱟ ᱞᱟᱹᱜᱤᱫ ᱨᱟᱱ ᱮᱢᱟᱱ ᱠᱚᱛᱮ ᱦᱟᱥᱟ, ᱫᱟᱜ, ᱦᱚᱭ ᱠᱚ ᱵᱟᱹᱲᱤᱡᱚᱜ ᱠᱟᱱᱟ᱾ ᱯᱞᱟᱥᱴᱤᱠ ᱵᱮᱣᱦᱟᱨ ᱠᱟᱛᱮ ᱡᱟᱦᱟᱸ ᱢᱟᱱ ᱛᱟᱦᱟᱸ ᱵᱚᱱ ᱜᱤᱰᱤᱭᱮᱫᱟ, ᱡᱟᱦᱟᱸ ᱫᱚ ᱫᱟᱜ ᱛᱮ ᱵᱚᱦᱮᱞ ᱠᱟᱛᱮ ᱜᱟᱰᱟ ᱨᱮ ᱪᱟᱞᱟᱜ ᱠᱟᱱᱟ, ᱜᱟᱰᱟ ᱠᱷᱚᱱ ᱫᱚᱨᱭᱟ ᱫᱟᱜ ᱛᱮ ᱪᱟᱞᱟᱜ ᱠᱟᱱᱟ, ᱡᱟᱦᱟᱸ ᱨᱮ ᱫᱟᱜ ᱨᱮᱱ ᱡᱤᱭᱟᱹᱞᱤ ᱠᱚ ᱞᱟᱹᱜᱤᱫ ᱟᱹᱰᱤ ᱟᱱᱟᱴ ᱮ ᱥᱤᱨᱡᱟᱹᱣ ᱮᱫᱟ᱾ ᱵᱮᱟᱭᱤᱱᱤ ᱦᱚᱨᱛᱮ ᱵᱤᱨ ᱡᱤᱭᱟᱹᱞᱤ ᱠᱤᱨᱤᱧ ᱟᱹᱠᱷᱨᱤᱧ, ᱡᱟᱦᱟᱸ ᱠᱷᱟᱹᱛᱤᱨ ᱵᱤᱨ ᱡᱤᱭᱟᱹᱞᱤ ᱠᱚ ᱜᱚᱡ ᱥᱮ ᱡᱤᱣᱮᱫ ᱛᱮ ᱢᱤᱫ ᱫᱤᱥᱚᱢ ᱠᱷᱚᱱ ᱟᱨ ᱢᱤᱫ ᱫᱤᱥᱚᱢ ᱠᱚ ᱯᱟᱪᱟᱨᱮᱫ ᱠᱚᱣᱟ, ᱡᱟᱦᱟᱸ ᱠᱷᱟᱹᱛᱤᱨ ᱯᱨᱚᱠᱤᱛ ᱨᱮᱱᱟᱜ ᱵᱷᱟᱨᱥᱟᱢᱢᱚ ᱦᱚᱸ ᱨᱟᱹᱯᱩᱫᱚᱜ ᱠᱟᱱᱟ᱾ ᱱᱤᱛᱚᱜ ᱫᱚᱵᱚ ᱵᱟᱲᱟᱭ ᱞᱟᱹᱜᱤᱫ ᱵᱤᱨ ᱡᱤᱵᱽ ᱡᱤᱭᱟᱹᱞᱤ ᱠᱚ ᱵᱟᱧᱪᱟᱣ ᱫᱚᱦᱚ ᱨᱮᱱᱟᱜ ᱯᱟᱱᱛᱷᱟ ᱠᱚᱫᱚ ᱪᱮᱫ ᱠᱟᱱᱟ᱾ ᱵᱤᱨ ᱡᱤᱵᱽ ᱡᱤᱭᱟᱹᱞᱤ ᱜᱚᱡ ᱥᱮ ᱵᱮᱟᱭᱤᱱᱤ ᱵᱷᱟᱵᱽᱛᱮ ᱯᱟᱪᱟᱨ ᱵᱤᱨᱩᱫᱽ ᱨᱮ ᱟᱞᱟᱜᱽ ᱟᱞᱟᱜᱽ ᱫᱤᱥᱚᱢ ᱨᱮ ᱟᱞᱟᱜᱽ ᱟᱞᱟᱜᱽ ᱟᱹᱱ ᱟᱹᱨᱤ ᱛᱮᱭᱟᱨ ᱟᱠᱟᱱᱟ᱾ ᱵᱤᱨ ᱡᱤᱵᱽ ᱡᱤᱭᱟᱹᱞᱤ ᱵᱟᱧᱪᱟᱣ ᱫᱚᱦᱚ ᱵᱟᱠᱷᱨᱟ ᱥᱚᱨᱠᱟᱨ national park, reserve forest, wildlife sanctuary ᱥᱮ ᱵᱤᱨ ᱡᱤᱵᱽ ᱡᱤᱭᱟᱹᱞᱤ ᱛᱟᱦᱮᱱ ᱡᱟᱭᱜᱟ ᱮᱢᱟᱱ ᱠᱚᱭ ᱵᱮᱱᱟᱣ ᱟᱠᱟᱫᱟ᱾ ᱡᱮᱞᱮᱠᱟ, ᱵᱷᱟᱨᱚᱛ ᱫᱤᱥᱚᱢ ᱨᱮᱱᱟᱜ ᱟᱥᱟᱢ ᱨᱮ ᱢᱮᱱᱟᱜ ᱠᱟᱡᱤᱨᱟᱝᱜᱟ ᱱᱮᱥᱱᱟᱞ ᱯᱟᱨᱠ, ᱩᱛᱛᱚᱨᱟᱠᱷᱚᱸᱰ ᱨᱮᱱᱟᱜ ᱡᱤᱢ ᱠᱚᱨᱵᱮᱴ ᱱᱮᱥᱱᱟᱞ ᱯᱟᱨᱠ, ᱠᱮᱨᱟᱞᱟ ᱨᱮᱱᱟᱜ ᱯᱮᱨᱤᱭᱟᱨ ᱱᱮᱥᱱᱟᱞ ᱯᱟᱨᱠ, ᱨᱟᱡᱚᱥᱛᱷᱟᱱ ᱨᱮᱱᱟᱜ ᱨᱚᱱᱚᱛᱷᱚᱢᱵᱚᱨ ᱱᱮᱥᱱᱟᱞ ᱯᱟᱨᱠ ᱮᱢᱟᱱ ᱠᱚ᱾ ᱡᱟᱦᱟᱸᱭ ᱵᱤᱨ ᱡᱤᱵᱽ ᱡᱤᱭᱟᱹᱞᱤᱭᱟᱜ ᱞᱮᱠᱷᱟ ᱠᱚᱢ ᱜᱮᱭᱟ, ᱩᱱᱠᱩ ᱵᱟᱧᱪᱟᱣ ᱫᱚᱦᱚ ᱞᱟᱹᱜᱤᱫ ᱵᱟᱹᱲᱛᱤ ᱠᱟᱭᱛᱮ ᱢᱮᱫ ᱞᱩᱛᱩᱨ ᱮᱢ ᱦᱩᱭᱩᱜ ᱠᱟᱱᱟ᱾ ᱱᱚᱣᱟ ᱡᱟᱹᱛᱤᱭᱟᱹᱨᱤ ᱯᱟᱨᱠ ᱨᱮ ᱡᱟᱛᱮ ᱢᱟᱹᱱᱢᱤ ᱫᱟᱨᱟᱭ ᱛᱮ ᱵᱟᱝ ᱫᱩᱥᱤᱛᱚᱜ ᱢᱟ, ᱡᱟᱛᱮ ᱡᱤᱵᱽ ᱡᱤᱭᱟᱹᱞᱤ ᱠᱚ ᱛᱟᱦᱮᱱ ᱨᱮ ᱠᱳᱱᱳ ᱮᱴᱠᱮᱴᱚᱬᱮ ᱵᱟᱝ ᱦᱩᱭᱩᱜ ᱢᱟ, ᱚᱱᱟ ᱞᱟᱹᱜᱤᱫ ᱵᱟᱹᱲᱛᱤ ᱠᱟᱭᱛᱮ ᱱᱚᱡᱚᱨ ᱮᱢ ᱦᱩᱭᱩᱜ ᱠᱟᱱᱟ᱾ ᱠᱤᱪᱷᱩ ᱫᱤᱥᱚᱢ ᱨᱮ ᱵᱤᱨ ᱵᱩᱨᱩ ᱟᱲᱮ ᱨᱮ ᱠᱚᱞ ᱠᱟᱨᱠᱷᱟᱱᱟ ᱵᱮᱱᱟᱣ ᱫᱚ ᱮᱠᱟᱞ ᱜᱮ ᱢᱟᱱᱟ ᱜᱮᱭᱟ᱾ ᱵᱚᱫᱚᱞᱚᱜ ᱠᱟᱱ ᱦᱚᱭ ᱦᱤᱸᱥᱤᱫ ᱥᱟᱶ ᱚᱠᱟ ᱞᱮᱠᱟᱱ ᱫᱟᱨᱮ ᱱᱟᱹᱲᱤ ᱱᱟᱯᱟᱭ ᱛᱮ ᱵᱟᱧᱪᱟᱜᱼᱟ, ᱚᱱᱠᱟᱱ ᱫᱟᱨᱮ ᱱᱟᱹᱲᱤ ᱨᱚᱦᱚᱭ ᱨᱮ ᱵᱟᱹᱲᱛᱤ ᱠᱟᱭᱛᱮ ᱡᱳᱨ ᱮᱢ ᱦᱩᱭᱩᱜ ᱠᱟᱱᱟ᱾ ᱚᱠᱛᱚ ᱱᱟᱹᱯᱤᱛ ᱵᱤᱨ ᱡᱤᱵᱽᱼᱡᱤᱭᱟᱹᱞᱤ ᱠᱚ ᱞᱮᱠᱷᱟ ᱟᱨ ᱧᱮᱞ ᱥᱟᱢᱴᱟᱣ ᱞᱟᱹᱜᱤᱫ ᱱᱟᱱᱟ ᱦᱩᱱᱟᱹᱨ ᱯᱟᱱᱛᱷᱟ ᱠᱚ ᱵᱮᱵᱚᱦᱟᱨᱚᱜ ᱠᱟᱱᱟ᱾ ᱡᱮᱞᱮᱠᱟ, ᱵᱤᱨ ᱡᱤᱭᱟᱹᱞᱤ ᱠᱚᱣᱟᱜ ᱦᱚᱴᱚᱜ ᱨᱮ ᱠᱮᱢᱮᱨᱟ ᱴᱨᱮᱯ ᱟᱸᱠᱟ, ᱡᱤᱭᱟᱹᱞᱤ ᱠᱚᱣᱟᱜ ᱪᱟᱞᱪᱚᱞᱚᱱ ᱨᱮ ᱱᱚᱡᱚᱨ ᱮᱢ, ᱯᱟᱸᱡᱟ ᱞᱮᱠᱷᱟ ᱮᱢᱟᱱ ᱠᱚ᱾ ᱵᱤᱨ ᱡᱤᱵᱽᱼᱡᱤᱭᱟᱹᱞᱤ ᱠᱚ ᱤᱫᱤ ᱠᱟᱛᱮ ᱠᱷᱚᱸᱫᱽᱨᱚᱝ ᱵᱟᱵᱚᱫ ᱥᱚᱨᱠᱟᱨ ᱠᱟᱹᱣᱰᱤ ᱜᱚᱲᱚᱭ ᱮᱢᱚᱜ ᱠᱟᱱᱟ, ᱡᱟᱦᱟᱸ ᱫᱚ ᱡᱤᱭᱟᱹᱞᱤ ᱠᱚᱣᱟᱜ ᱛᱟᱦᱮᱱ ᱡᱟᱭᱜᱟ, ᱡᱤᱭᱟᱹᱞᱤ ᱠᱚᱣᱟᱜ ᱞᱮᱠᱷᱟ, ᱦᱚᱲᱢᱚ ᱥᱟᱶᱟᱨ, ᱪᱟᱞᱪᱚᱞᱚᱱ ᱮᱢᱟᱱ ᱠᱚ ᱵᱤᱥᱚᱭ ᱨᱮ ᱱᱟᱣᱟ ᱛᱚᱛᱛᱷᱚ ᱧᱟᱢᱚᱜᱼᱟ᱾ ᱵᱟᱹᱲᱛᱤ ᱠᱟᱭᱛᱮ ᱫᱟᱨᱤ ᱨᱚᱦᱚᱭ ᱟᱨ ᱫᱟᱨᱤ ᱡᱚᱜᱟᱣ ᱡᱚᱛᱚᱱ ᱨᱮ ᱫᱤᱥᱚᱢ ᱦᱚᱲ ᱩᱫᱽᱜᱟᱹᱣ ᱮᱢ ᱞᱟᱹᱠᱛᱤ ᱠᱟᱱᱟ᱾ ᱛᱚᱵᱮ ᱠᱷᱟᱱ ᱜᱮ ᱵᱤᱨ ᱵᱩᱨᱩ ᱡᱤᱭᱟᱹᱲ ᱛᱟᱦᱮᱱᱟ ᱟᱨ ᱥᱟᱶᱛᱮ ᱵᱤᱨ ᱡᱤᱭᱟᱹᱞᱤ ᱠᱚᱦᱚᱸ᱾ ᱱᱤᱛᱚᱜ ᱫᱚᱵᱚ ᱵᱟᱲᱟᱭ ᱞᱮᱜᱮ ᱵᱤᱨ ᱡᱤᱵᱽᱡᱤᱭᱟᱹᱞᱤ ᱵᱟᱧᱪᱟᱣ ᱫᱚᱦᱚ ᱨᱮ ᱟᱹᱫᱤᱵᱟᱹᱥᱤ ᱠᱚᱣᱟᱜ ᱮᱱᱮᱢ᱾ ᱵᱤᱨ ᱵᱩᱨᱩ, ᱫᱟᱨᱮ ᱱᱟᱹᱲᱤ ᱟᱨ ᱵᱤᱨ ᱡᱤᱵᱽᱡᱤᱭᱟᱹᱞᱤ ᱠᱚ ᱥᱟᱶ ᱟᱹᱫᱤᱵᱟᱹᱥᱤ ᱠᱚᱣᱟᱜ ᱥᱟᱹᱜᱟᱹᱭ ᱫᱚ ᱦᱟᱱᱮ ᱥᱮᱫᱟᱭ ᱠᱷᱚᱱ ᱜᱮ ᱛᱚᱯᱚᱞ ᱟᱠᱟᱱᱟ᱾ ᱢᱟᱨᱮ ᱦᱟᱯᱲᱟᱢ ᱠᱚᱣᱟᱜ ᱵᱮᱱᱟᱣ ᱟᱠᱟᱱ ᱟᱹᱨᱤᱪᱟᱹᱞᱤ, ᱞᱟᱭ ᱞᱟᱠᱪᱟᱨ, ᱫᱷᱚᱨᱚᱢ, ᱡᱚᱛᱚ ᱥᱟᱶ ᱜᱮ ᱯᱨᱚᱠᱤᱛ ᱫᱚ ᱡᱚᱲᱟᱣ ᱢᱮᱱᱟᱜᱼᱟ᱾ ᱫᱮᱞᱟ ᱵᱚᱱ ᱵᱟᱰᱟᱭ ᱞᱮᱜᱮ ᱵᱤᱨ ᱡᱤᱵᱽᱡᱤᱭᱟᱹᱞᱤ ᱵᱟᱧᱪᱟᱣ ᱫᱚᱦᱚ ᱨᱮ ᱟᱹᱫᱤᱵᱟᱹᱥᱤ ᱠᱚᱣᱟᱜ ᱮᱱᱮᱢ᱾ ᱫᱤᱥᱚᱢ ᱨᱮ ᱟᱹᱫᱤᱵᱟᱹᱥᱤ ᱠᱚᱫᱚ ᱫᱟᱨᱮ ᱱᱟᱹᱲᱤ, ᱵᱤᱨ ᱵᱩᱨᱩ ᱥᱟᱶ ᱵᱤᱨ ᱡᱤᱭᱟᱹᱞᱤ ᱫᱚ ᱵᱚᱸᱜᱟ ᱞᱮᱠᱟ ᱠᱚ ᱢᱟᱱᱟᱣ ᱵᱟᱛᱟᱣ ᱠᱚᱣᱟ᱾ ᱚᱱᱟ ᱠᱷᱟᱹᱛᱤᱨ ᱟᱹᱰᱤ ᱡᱚᱛᱚᱱ ᱟᱛᱮ ᱠᱚ ᱫᱚᱦᱚᱭᱟ ᱥᱮ ᱠᱚ ᱫᱚᱦᱚ ᱠᱚᱣᱟ᱾ ᱟᱹᱫᱤᱵᱟᱹᱥᱤ ᱠᱚ ᱡᱤᱵᱽᱡᱤᱭᱟᱹᱞᱤᱭᱟᱜ ᱪᱟᱞᱪᱚᱞᱚᱱ ᱵᱟᱠᱷᱨᱟ ᱛᱮ ᱜᱮᱭᱟᱱ ᱫᱚ ᱥᱮᱫᱟᱭ ᱠᱷᱚᱱ ᱜᱮᱠᱚ ᱥᱮᱬᱟ ᱟᱹᱜᱩ ᱟᱠᱟᱫᱟ᱾ ᱚᱱᱟ ᱵᱩᱫ ᱟᱹᱠᱤᱞ ᱵᱤᱨ ᱡᱤᱵᱽᱡᱤᱭᱟᱹᱞᱤ ᱵᱟᱧᱪᱟᱣ ᱫᱚᱦᱚ ᱨᱮ ᱢᱟᱨᱟᱝ ᱮᱱᱮᱢ ᱮ ᱫᱚᱦᱚᱭᱟ᱾ ᱟᱹᱫᱤᱵᱟᱹᱥᱤ ᱠᱚᱫᱚ ᱵᱤᱨ ᱡᱤᱵᱽᱡᱤᱭᱟᱹᱞᱤ ᱠᱚ ᱡᱚᱠᱷᱚᱡ ᱨᱮᱠᱚ ᱜᱚᱡ ᱠᱚ ᱨᱮᱦᱚᱸ ᱠᱷᱟᱹᱞᱤ ᱡᱚᱢ ᱥᱩᱢᱩᱝ ᱢᱚᱛᱚᱡ ᱜᱮ᱾ ᱵᱮᱟᱭᱤᱱᱤ ᱠᱟᱭᱛᱮ ᱟᱹᱛᱷᱟᱹᱣᱲᱤ ᱜᱚᱡ ᱟᱨ ᱯᱟᱪᱟᱨ ᱨᱮᱫᱚ ᱵᱟᱠᱚ ᱡᱚᱯᱲᱟᱣ ᱛᱟᱦᱮᱱᱟ᱾ ᱟᱭᱢᱟ ᱡᱟᱭᱜᱟ ᱨᱮ ᱟᱹᱫᱤᱵᱟᱹᱥᱤ ᱠᱚ ᱥᱚᱨᱠᱟᱨ ᱟᱨ NGO ᱥᱟᱶ ᱜᱚᱲᱚ ᱮᱢ ᱠᱟᱛᱮ ᱵᱮᱟᱭᱤᱱᱤ ᱠᱟᱭᱛᱮ ᱵᱤᱨ ᱡᱤᱭᱟᱹᱞᱤ ᱜᱚᱡ ᱟᱨ ᱯᱟᱪᱟᱨ ᱵᱤᱨᱩᱫᱽ ᱨᱮᱠᱚ ᱡᱟᱸᱜᱮ ᱫᱟᱨᱟᱢ ᱮᱫᱟ᱾ ᱫᱟᱨᱮ ᱨᱚᱦᱚᱭ ᱟᱨ ᱚᱱᱟ ᱡᱚᱜᱟᱣ ᱡᱚᱛᱚᱱ ᱫᱚ ᱟᱹᱫᱤᱵᱟᱹᱥᱤ ᱠᱚᱣᱟᱜ ᱡᱤᱭᱚᱱ ᱥᱟᱶᱛᱮ ᱡᱚᱯᱲᱟᱣ ᱜᱮ ᱢᱮᱱᱟᱜᱼᱟ, ᱡᱟᱦᱟᱸ ᱫᱚ ᱫᱷᱟᱹᱨᱛᱤ ᱦᱟᱹᱨᱭᱟᱹᱲ ᱮ ᱫᱚᱦᱚᱭᱟ ᱟᱨ ᱡᱟᱦᱟᱸ ᱫᱚ ᱵᱤᱨ ᱡᱤᱭᱟᱹᱞᱤ ᱠᱚᱣᱟᱜ ᱜᱷᱟᱨᱚᱸᱡᱽ ᱦᱚᱸ ᱠᱟᱱᱟ᱾ ᱟᱹᱫᱤᱵᱟᱹᱥᱤ ᱠᱚᱣᱟᱜ ᱱᱤᱡᱚᱥᱥᱚ ᱟᱹᱱ ᱟᱹᱨᱤ ᱢᱮᱱᱟᱜᱼᱟ ᱵᱤᱨ ᱵᱩᱨᱩ ᱟᱨ ᱵᱤᱨ ᱡᱤᱭᱟᱹᱞᱤ ᱵᱟᱧᱪᱟᱣ ᱫᱚᱦᱚ ᱞᱟᱹᱜᱤᱫ᱾ ᱡᱮᱞᱮᱠᱟ, ᱛᱤᱱ ᱚᱠᱛᱚ ᱵᱤᱨ ᱨᱮ ᱵᱚᱞᱚ ᱜᱟᱱᱚᱜᱼᱟ, ᱛᱤᱱ ᱚᱠᱛᱚ ᱵᱟᱝ ᱵᱚᱞᱚ ᱜᱟᱱᱚᱜᱼᱟ, ᱛᱤᱱ ᱚᱠᱛᱚ ᱥᱮᱸᱫᱽᱨᱟ ᱜᱟᱱᱚᱜᱼᱟ, ᱪᱮᱫ ᱞᱮᱠᱟᱱ ᱡᱤᱭᱟᱹᱞᱤ ᱵᱟᱝ ᱥᱮᱸᱫᱽᱨᱟ ᱜᱟᱱᱚᱜᱼᱟ, ᱮᱢᱟᱱ ᱠᱚ᱾ ᱯᱚᱨᱤᱵᱮᱥ ᱵᱟᱧᱪᱟᱣ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ ᱫᱚ ᱞᱟᱯᱷᱟᱝ ᱥᱟᱹᱨᱤ ᱨᱮ᱾ ᱡᱮᱢᱚᱱ, 1970 ᱥᱟᱞ ᱨᱮ ᱪᱤᱯᱠᱳ ᱟᱱᱫᱳᱞᱚᱱ, 1980 ᱥᱟᱞ ᱨᱮ ᱡᱚᱝᱜᱚᱞ ᱵᱟᱪᱟᱣ ᱟᱱᱫᱳᱞᱚᱱ ᱮᱢᱟᱱ ᱠᱚ᱾ ᱯᱷᱚᱨᱮᱥᱴ ᱨᱟᱭᱤᱴ ᱮᱠᱴ, FRA, 2006 ᱫᱟᱨᱟᱭ ᱛᱮ ᱥᱚᱨᱠᱟᱨ ᱟᱹᱫᱤᱵᱟᱹᱥᱤ ᱠᱚ ᱢᱤᱫ ᱢᱟᱨᱟᱝ ᱟᱹᱭᱫᱟᱹᱨ ᱮ ᱮᱢ ᱟᱠᱟᱫ ᱠᱚᱣᱟ, ᱡᱟᱦᱟᱸ ᱫᱚ ᱵᱤᱨ ᱦᱟᱥᱟ ᱨᱮᱱᱟᱜ ᱟᱹᱭᱫᱟᱹᱨ ᱥᱟᱶ ᱥᱟᱶᱛᱮ ᱵᱤᱨ ᱵᱩᱨᱩ ᱡᱚᱜᱟᱣ ᱡᱚᱛᱚᱱ ᱨᱮᱱᱟᱜ ᱟᱹᱭᱫᱟᱹᱨ ᱥᱮ ᱟᱸᱜᱤᱵᱷᱟᱨ ᱦᱚᱸ ᱠᱟᱱᱟ᱾ ᱢᱩᱪᱟᱹᱫ ᱨᱮ ᱱᱤᱭᱟᱹ ᱜᱮ ᱞᱟᱹᱭ ᱜᱟᱱᱚᱜᱼᱟ, ᱱᱚᱣᱟ ᱫᱷᱟᱹᱨᱛᱤ ᱨᱮᱱᱟᱜ ᱯᱚᱨᱤᱵᱮᱥ ᱵᱟᱧᱪᱟᱣ ᱫᱚᱦᱚᱭ ᱞᱟᱹᱜᱤᱫ, ᱥᱟᱶᱛᱟ ᱵᱟᱧᱪᱟᱣ ᱫᱚᱦᱚᱭ ᱞᱟᱹᱜᱤᱫ ᱵᱤᱨ ᱡᱤᱵᱽᱡᱤᱭᱟᱹᱞᱤ ᱵᱟᱧᱪᱟᱣ ᱫᱚᱦᱚ ᱟᱹᱰᱤ ᱞᱟᱹᱠᱛᱤ ᱠᱟᱱᱟ᱾ ᱵᱤᱨ ᱵᱩᱨᱩ ᱢᱟᱜ ᱥᱟᱯᱷᱟ, ᱯᱚᱨᱤᱵᱮᱥ ᱫᱩᱥᱚᱱ, ᱪᱳᱨᱟ ᱥᱤᱠᱟᱨᱤ, ᱦᱚᱭ ᱦᱤᱸᱥᱤᱫ ᱵᱚᱫᱚᱞ ᱮᱢᱟᱱ ᱠᱚᱛᱮ ᱵᱤᱨ ᱡᱤᱵᱽᱡᱤᱭᱟᱹᱞᱤ ᱦᱟᱞᱮ ᱰᱟᱞᱮ ᱨᱮᱠᱚ ᱯᱟᱲᱟᱜ ᱠᱟᱱᱟ᱾ ᱩᱥᱟᱹᱨᱟ ᱵᱮᱵᱚᱥᱛᱟ ᱵᱟᱝ ᱦᱟᱛᱟᱣ ᱞᱮᱠᱷᱟᱱ ᱠᱤᱪᱷᱩ ᱠᱤᱪᱷᱩ ᱡᱤᱵᱽᱡᱤᱭᱟᱹᱞᱤ ᱫᱚ ᱡᱟᱭᱡᱩᱜᱽ ᱞᱮᱠᱟ ᱫᱷᱟᱹᱨᱛᱤ ᱯᱩᱨᱤ ᱠᱷᱚᱱ ᱠᱚ ᱟᱫ ᱩᱛᱟᱹᱨᱚᱜᱼᱟ᱾ ᱩᱱᱠᱩ ᱵᱤᱨ ᱡᱤᱵᱽᱡᱤᱭᱟᱹᱞᱤ ᱵᱟᱧᱪᱟᱣ ᱫᱚᱦᱚ ᱞᱟᱹᱜᱤᱫ ᱠᱷᱟᱹᱞᱤ ᱥᱚᱨᱠᱟᱨ ᱢᱚᱛᱚᱡ ᱫᱚ ᱵᱟᱝᱟ, ᱥᱟᱱᱟᱢ ᱠᱚᱜᱮ ᱞᱟᱦᱟ ᱦᱤᱡᱩᱜ ᱦᱩᱭᱩᱜ ᱛᱟᱵᱚᱱᱟ᱾ ᱫᱤᱥᱟᱹ ᱨᱮ ᱛᱟᱦᱮᱱ ᱢᱟ, ᱵᱤᱨ ᱡᱤᱭᱟᱹᱞᱤ ᱵᱟᱧᱪᱟᱣ ᱢᱟᱱᱮ ᱫᱚ ᱠᱷᱟᱹᱞᱤ ᱵᱤᱨ ᱡᱤᱭᱟᱹᱞᱤ ᱢᱚᱛᱚᱡ ᱵᱟᱧᱪᱟᱣ ᱫᱚ ᱵᱟᱝᱟ, ᱟᱵᱚᱣᱟᱜ ᱥᱟᱱᱛᱟ ᱦᱚᱸ ᱵᱟᱧᱪᱟᱣ ᱛᱟᱦᱮᱱᱟ᱾ ᱵᱤᱨ ᱡᱤᱭᱟᱹᱞᱤ ᱨᱟᱠᱷᱟ ᱫᱚᱦᱚ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱮᱥᱤᱥᱴᱮᱱᱴ ᱯᱨᱚᱯᱷᱮᱥᱚᱨ ᱥᱤᱵ ᱴᱷᱟᱠᱩᱨ ᱦᱮᱢᱵᱽᱨᱚᱢ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱚᱜᱼᱟ ᱚᱱᱤᱞ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱨᱟᱦᱟ ᱨᱩᱯᱟᱹᱞᱤ, ᱥᱟᱨ ᱥᱟᱹᱜᱩᱱ ᱵᱟᱯᱞᱟ, ᱟᱨᱮᱭᱟᱱᱟᱜ ᱦᱟᱹᱴᱤᱧ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱮ ᱥᱮᱨᱮᱧᱟ ᱠᱟᱹᱱᱩᱨᱟᱢ ᱥᱚᱨᱮᱱ᱾ ᱤᱱᱟᱹ ᱵᱮᱜᱚᱨ ᱟᱸᱡᱚᱢᱚᱜᱼᱟ ᱟᱭᱳ ᱟᱡᱟᱨ ᱵᱟᱵᱚᱛ ᱰᱟᱠᱛᱟᱨ ᱥᱚᱢᱤᱨᱚᱱ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱥᱮᱨᱮᱧ ᱨᱮᱫᱚ ᱥᱚᱨᱚᱥᱚᱛᱤ ᱠᱤᱥᱠᱩ ᱟᱨ ᱨᱮᱱᱩ ᱦᱮᱢᱵᱽᱨᱚᱢ᱾ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱚᱨᱚᱥᱚᱛᱤ ᱠᱤᱥᱠᱩ ᱟᱨ ᱨᱮᱱᱩ ᱦᱮᱢᱵᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾